ᱦᱳᱭ ᱢᱟ ᱡᱚᱦᱟᱨ᱾ ᱟᱨ ᱱᱚᱜᱼᱚᱭ ᱱᱤᱛᱚᱜ ᱟᱞᱮ ᱢᱮᱱᱟᱜ ᱟᱠᱟᱫ ᱞᱮᱭᱟ ᱱᱚᱰᱮ ᱡᱟᱦᱟᱸ ᱴᱷᱮᱱ ᱱᱚᱣᱟ ᱜᱟᱹᱰᱤ ᱠᱚᱠᱚ ᱯᱟᱨᱠᱤᱝ ᱮᱜᱼᱟ, ᱱᱚᱣᱟ ᱯᱟᱨᱠᱤᱝ ᱡᱳᱱ ᱨᱮ ᱢᱮᱱᱟᱜ ᱟᱠᱟᱫ ᱞᱮᱭᱟ᱾ ᱱᱚᱛᱮ ᱛᱟᱭᱚᱢ ᱥᱮᱱ ᱟᱭᱢᱟ ᱜᱮ ᱫᱚᱠᱟᱱ ᱠᱚ, ᱦᱮᱸ, ᱠᱤᱪᱷᱩ ᱞᱩᱜᱽᱲᱤᱡ ᱫᱚᱠᱟᱱ ᱠᱚ, ᱯᱩᱛᱷᱤ ᱫᱚᱠᱟᱱ ᱠᱚ, ᱟᱭᱢᱟ ᱠᱤᱪᱷᱩ ᱟᱨ ᱜᱟᱹᱰᱤ ᱠᱚᱠᱚ ᱯᱟᱨᱠᱤᱝ ᱠᱟᱜᱼᱟ᱾ ᱟᱨ ᱟᱞᱮ ᱦᱚᱸ ᱱᱚᱣᱟ ᱛᱟᱭᱚᱢ ᱥᱮᱫ ᱨᱮ ᱦᱟᱱᱮ ᱦᱟᱱᱛᱮ ᱵᱚᱱ ᱧᱮᱞᱮᱫᱼᱟ, ᱱᱚᱛᱮ ᱨᱮ ᱜᱟᱹᱰᱤ ᱞᱮ ᱟᱞᱮ ᱛᱤᱸᱜᱩ ᱠᱟᱜᱼᱟ, ᱯᱟᱨᱠᱤᱝ ᱠᱟᱜᱼᱟ ᱞᱮ᱾ ᱟᱨ ᱱᱚᱰᱮ ᱯᱟᱨᱠᱤᱝ ᱠᱟᱛᱮ ᱟᱞᱮ ᱱᱤᱛᱚᱜ ᱞᱮ ᱪᱟᱞᱟᱜᱼᱟ ᱜᱩᱨᱩ ᱜᱚᱢᱠᱮ ᱛᱷᱟᱯᱚᱱᱟ ᱛᱷᱟᱯᱚᱱ ᱜᱟᱲ, ᱡᱟᱦᱟᱸ ᱫᱚ ᱠᱟᱹᱯᱤ ᱵᱩᱨᱩ ᱵᱤᱫᱩ ᱪᱟᱸᱫᱟᱱ ᱢᱮᱱᱟᱜ ᱠᱤᱱᱟᱹ᱾ ᱟᱨ ᱫᱮᱞᱟ ᱵᱚᱱ ᱚᱸᱰᱮ ᱵᱚᱱ ᱟᱵᱚ ᱵᱚᱱ ᱧᱮᱞ ᱞᱮᱜᱮ ᱪᱮᱫ ᱞᱮᱠᱟ ᱥᱟᱸᱜᱮ ᱥᱟᱸᱜᱮ ᱥᱟᱱᱛᱟᱲ ᱯᱩᱨᱟᱹ ᱪᱟᱞᱟᱜ ᱠᱟᱱᱟ᱾ ᱦᱳᱭ᱾ ᱚᱠᱟ ᱥᱮᱫ ᱞᱟᱹᱭ ᱢᱮ? ᱪᱚ, ᱡᱟᱦᱟᱸ ᱥᱮᱫ ᱜᱮ ᱪᱚ᱾ ᱱᱚᱜᱼᱚᱭ ᱱᱚᱜᱼᱚ ᱱᱚᱛᱮ ᱵᱚᱱ ᱧᱟᱢᱮᱜᱼᱟ, ᱩᱱᱟᱹᱜ ᱥᱟᱸᱜᱮ ᱱᱚᱰᱮ ᱥᱟᱱᱛᱟᱲ ᱛᱮᱦᱮᱧᱟᱜ ᱫᱤᱱ ᱨᱮᱠᱚ ᱦᱮᱡ ᱟᱠᱟᱱᱟ᱾ ᱟᱨ ᱟᱹᱰᱤ ᱥᱟᱸᱜᱮ ᱥᱟᱸᱜᱮ ᱜᱟᱹᱰᱤ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱚᱛᱮ ᱜᱮ ᱫᱚᱠᱟᱱ ᱫᱟᱹᱱᱤ ᱠᱚ ᱢᱮᱱᱟᱜ ᱠᱚᱣᱟ᱾ ᱦᱳᱭ, ᱫᱮᱞᱟ ᱱᱚᱛᱮ ᱜᱮᱵᱚᱱ ᱧᱮᱞ ᱞᱮᱜᱮ᱾ ᱟᱨ ᱤᱱᱟᱹ ᱠᱤ ᱛᱟᱭᱚᱢ ᱱᱚᱛᱮ ᱱᱚᱣᱟ ᱠᱟᱹᱯᱤ ᱵᱩᱨᱩ ᱟᱨ ᱜᱩᱨᱩ ᱜᱚᱢᱠᱮ ᱡᱟᱦᱟᱸ ᱴᱷᱮᱱ ᱛᱚᱯᱟ ᱢᱮᱱᱟᱭᱟ ᱥᱮ ᱟᱡᱨᱮᱱ ᱚᱲᱟᱜ ᱜᱚᱢᱠᱮ ᱛᱚᱯᱟ ᱢᱮᱱᱟᱜ ᱠᱤᱱᱟᱹ, ᱚᱸᱰᱮ ᱵᱚᱱ ᱪᱟᱞᱟᱜᱼᱟ᱾ ᱱᱚᱰᱮ ᱞᱤᱧ ᱛᱷᱤᱨ ᱠᱟᱱᱟ, ᱵᱷᱟᱜᱮ ᱞᱤᱧ ᱵᱩᱡᱽ ᱠᱮᱫᱟ᱾ ᱟᱨ ᱯᱷᱳᱱ ᱦᱚᱸ ᱵᱟᱹᱱᱩᱜ᱾ ᱟᱹᱞᱤᱧᱟᱜ ᱯᱷᱳᱱ ᱫᱚ ᱵᱟᱹᱞᱤᱧ ᱟᱹᱜᱩ ᱠᱟᱣᱫᱟ᱾ ᱱᱩᱠᱩ ᱪᱮᱫ ᱞᱮᱠᱟ ᱜᱚᱱᱚᱝ ᱢᱮᱱᱟᱜᱼᱟ? 150 ᱴᱟᱠᱟ? 200? ᱱᱩᱠᱩ ᱢᱟᱨᱟᱝ ᱠᱚ? ᱟᱪᱪᱷᱟ᱾ ᱦᱮᱸ, ᱚᱰᱚᱠᱚᱜᱼᱟ᱾ ᱜᱚᱢᱠᱮ, ᱚᱱᱟ ᱥᱟᱹᱲᱤ ᱨᱮᱱᱟᱜ ᱜᱚᱱᱚᱝ ᱪᱮᱫ ᱞᱮᱠᱟ? ᱦᱟᱱᱮ ᱪᱮᱛᱟᱱ ᱨᱮ ᱢᱮᱱᱟᱜᱼᱟ᱾ ᱦᱮᱸ, ᱱᱚᱜᱼᱚᱭ ᱵᱚᱱ ᱧᱮᱞ ᱮᱫᱟ, ᱟᱵᱚ ᱥᱟᱱᱛᱟᱲᱟᱜ ᱴᱨᱮᱰᱤᱥᱚᱱᱟᱞ ᱥᱟᱹᱲᱤ, ᱫᱷᱩᱛᱤ, ᱪᱮᱫ ᱞᱮᱠᱟ ᱥᱟᱸᱜᱮ ᱥᱟᱸᱜᱮ ᱠᱚ ᱚᱰᱚᱠ ᱠᱟᱜᱼᱟ᱾ ᱦᱟᱱᱮ ᱦᱟᱱᱛᱮ ᱟᱹᱰᱤ ᱥᱟᱸᱜᱮ᱾ ᱱᱚᱜᱼᱚᱭ ᱧᱮᱞ ᱫᱟᱵᱚᱱ ᱛᱤᱱᱟᱹᱜ ᱥᱴᱚᱠ ᱢᱮᱱᱟᱜ ᱟᱠᱟᱫᱟ᱾ ᱫᱟᱜ ᱛᱮᱛᱟᱝ ᱠᱟᱱᱟ᱾ ᱵᱟᱱᱟᱢ ᱫᱚ ᱱᱚᱝᱠᱟ ᱫᱚ᱾ ᱛᱟᱦᱞᱮ ᱵᱟᱹᱱᱩᱜᱼᱟ? ᱵᱤᱫᱩ ᱵᱟᱱᱟᱢ᱾ ᱚᱱᱟ ᱜᱮᱛᱚ᱾ ᱪᱮᱫ ᱠᱟᱱᱟ ᱱᱚᱣᱟ? ᱠᱟᱴ᱾ ᱦᱮᱸ, ᱠᱟᱴ ᱠᱟᱱᱟ ᱚᱱᱟ᱾ ᱚᱱᱟ ᱵᱟᱱᱟᱢ᱾ ᱵᱟᱱᱟᱢ ᱫᱚ ᱛᱤᱱᱟᱹᱜ ᱵᱤᱱ ᱫᱟᱢ ᱟᱠᱟᱜᱼᱟ? 1200᱾ 1200᱾ ᱠᱟᱹᱱᱦᱩ, ᱱᱩᱠᱩ ᱫᱚᱠᱚ ᱫᱷᱤᱨᱤ ᱨᱮᱱ ᱠᱟᱱᱟ᱾ ᱦᱮᱸ, ᱱᱩᱠᱩ ᱫᱚ ᱫᱷᱤᱨᱤ ᱨᱮᱱ ᱪᱷᱚᱵᱤ᱾ ᱵᱤᱨᱥᱟ ᱢᱩᱱᱰᱟ᱾ ᱧᱮᱞᱚ ᱛᱤᱨᱭᱳ᱾ ᱚᱱᱛᱮ ᱜᱮ ᱰᱟᱴᱟ ᱧᱩᱨᱩᱜᱼᱟ ᱱᱮ ᱦᱚᱲᱟᱜ ᱫᱚ᱾ ᱟᱵᱚ ᱫᱚ ᱵᱟᱝ᱾ ᱟᱨ ᱠᱟᱹᱴᱤᱡ ᱡᱩᱫᱤ ᱡᱟᱦᱟᱸᱭᱟᱜ ᱦᱚᱯᱚᱱ ᱞᱟᱦᱟᱜ ᱠᱟᱱᱟ, ᱱᱚᱜᱼᱚ ᱱᱚᱛᱮ ᱩᱱᱤ ᱫᱚ ᱪᱤᱠᱟᱹᱛᱮ? ᱧᱮᱞᱚᱜ ᱢᱮ, ᱩᱱᱤ ᱵᱮᱥ ᱵᱟᱭ ᱵᱩᱡᱷᱟᱹᱣᱮᱫᱼᱟ, ᱪᱤᱠᱟᱹᱛᱮ? ᱩᱱᱤ ᱵᱮᱥ ᱮ ᱡᱚᱢᱮᱫᱼᱟ᱾ ᱟᱨ ᱱᱚᱜᱼᱚᱭ ᱱᱚᱰᱮ ᱵᱚᱱ ᱧᱮᱞᱮᱜᱼᱟ ᱱᱚᱣᱟ ᱠᱟᱹᱯᱤ ᱵᱩᱨᱩ ᱥᱮᱱ ᱪᱟᱞᱟᱜ ᱨᱮᱭᱟᱜ ᱜᱮᱴ, ᱜᱩᱨᱩ ᱧᱮᱯᱮᱞ, ᱜᱩᱨᱩ ᱦᱤᱨᱤ᱾ ᱟᱨ ᱫᱮᱞᱟ ᱵᱚᱱ ᱟᱞᱮ ᱦᱚᱸ ᱱᱚᱜᱼᱚᱭ ᱱᱤᱛᱚᱜ ᱜᱮ ᱛᱤᱱᱟᱹᱜ ᱵᱟᱡᱟᱜ ᱠᱟᱱᱟ? ᱚ, 3 ᱵᱟᱡᱟᱜ ᱠᱟᱱᱟ᱾ ᱟᱨ ᱱᱤᱛᱚᱜ ᱜᱮ ᱠᱟᱹᱯᱤ ᱵᱩᱨᱩ ᱥᱮᱱ ᱟᱞᱮ ᱞᱮ ᱱᱚᱜᱼᱚᱭ ᱞᱮ ᱢᱚᱦᱰᱟᱣ ᱠᱟᱱᱟ᱾ ᱟᱨ ᱱᱤᱛᱚᱜ ᱦᱚᱸ ᱟᱹᱰᱤ ᱥᱟᱸᱜᱮ ᱵᱷᱤᱲ ᱢᱮᱱᱟᱜ ᱟᱠᱟᱫ ᱜᱮᱭᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱥᱮᱛᱟᱜ ᱠᱷᱚᱱᱟᱜ ᱢᱚᱴᱟᱢᱩᱴᱤ ᱱᱚᱝᱠᱟ ᱜᱮ ᱵᱷᱤᱲ ᱛᱟᱦᱮᱸ ᱠᱟᱱᱟ, ᱵᱟᱝ ᱦᱮᱸ? ᱦᱟᱱᱮ ᱦᱟᱱᱛᱮ ᱞᱟᱭᱤᱱ ᱧᱮᱞᱚᱜ ᱠᱟᱱ ᱜᱮᱭᱟ᱾ ᱱᱚᱜᱼᱚᱭ ᱱᱚᱛᱮ ᱪᱮᱫ ᱠᱟᱱᱟ ᱱᱚᱛᱮ ᱫᱚ? ᱱᱚᱛᱮ ᱫᱚ ᱢᱤᱰ ᱰᱮ ᱢᱤᱞ ᱪᱟᱹᱞᱩ ᱠᱟᱱᱟ᱾ ᱢᱤᱰ ᱰᱮ ᱢᱤᱞ᱾ ᱚ, ᱱᱚᱛᱮ ᱫᱚ ᱥᱳᱲᱮ ᱠᱚ ᱡᱚᱢᱮᱜᱼᱟ, ᱦᱮᱸ᱾ ᱱᱚᱛᱮ ᱫᱚ ᱥᱳᱲᱮ ᱠᱚ ᱡᱚᱢᱮᱜᱼᱟ᱾ ᱟᱨ ᱱᱚᱜᱼᱚᱭ ᱱᱚᱣᱟ, ᱚᱱᱟᱴᱟᱜ ᱰᱟᱦᱟᱨ ᱠᱟᱹᱯᱤ ᱵᱩᱨᱩ ᱪᱟᱞᱟᱣ ᱠᱟᱱᱟ᱾ ᱱᱚᱣᱟ ᱪᱮᱫ ᱞᱮᱠᱟ ᱥᱳᱲᱮ ᱫᱚ ᱡᱟᱦᱟᱸᱭ ᱜᱮ ᱡᱚᱢ ᱫᱟᱲᱮᱭᱟᱜᱼᱟ᱾ ᱦᱮᱸ, ᱧᱮᱞᱮᱫᱼᱟ ᱵᱚᱱ, ᱡᱟᱭᱦᱳᱠ, ᱥᱟᱶᱛᱟ ᱵᱮᱱᱟᱣ ᱱᱤᱛᱚᱜ ᱥᱮᱴᱮᱨᱚᱜ ᱠᱟᱱᱟ, ᱡᱟᱦᱟᱸ ᱫᱚ ᱡᱟᱦᱟᱸᱨᱮ ᱜᱩᱨᱩ ᱜᱚᱢᱠᱮ ᱛᱟᱹᱠᱤᱱ ᱠᱚ ᱵᱟᱭ ᱟᱠᱟᱫ ᱠᱤᱱᱟᱹ, ᱜᱩᱨᱩ ᱜᱚᱢᱠᱮ ᱟᱨ ᱜᱩᱨᱩ ᱟᱭᱳ᱾ ᱟᱨ ᱚᱱᱟ ᱠᱮ ᱵᱟᱫ ᱱᱚᱣᱟ ᱱᱟᱠᱷᱟ ᱢᱤᱫᱴᱮᱱ ᱨᱟᱥᱛᱟ ᱧᱮᱞᱚᱜ ᱟᱵᱚᱱ, ᱱᱚᱣᱟ ᱫᱚ ᱦᱟᱸᱜ ᱠᱟᱹᱯᱤ ᱵᱩᱨᱩ ᱨᱮᱱᱟᱜ ᱨᱟᱥᱛᱟ ᱠᱟᱱᱟ᱾ ᱱᱚᱣᱟ ᱯᱟᱥᱴᱟ ᱵᱚᱱ ᱧᱮᱞ ᱧᱟᱢᱮᱜᱼᱟ, ᱱᱚᱣᱟ ᱯᱟᱥᱴᱟ ᱵᱚᱱ ᱧᱮᱞ ᱧᱟᱢᱮᱜᱼᱟ, ᱱᱚᱣᱟ ᱡᱟᱦᱟᱸ ᱨᱳᱰ ᱪᱟᱞᱟᱣ ᱮᱱᱟ, ᱱᱚᱣᱟ ᱫᱚ ᱦᱟᱸᱜ ᱠᱟᱹᱯᱤ ᱵᱩᱨᱩ ᱨᱮᱱᱟᱜ ᱨᱟᱥᱛᱟ ᱠᱟᱱᱟ᱾ ᱚᱱᱛᱮ ᱡᱟᱦᱟᱸ ᱪᱟᱞᱟᱣ ᱠᱟᱱᱟ ᱰᱟᱦᱟᱨ, ᱚᱱᱟ ᱫᱚ ᱦᱟᱸᱜ ᱠᱟᱹᱯᱤ ᱵᱩᱨᱩ᱾ ᱛᱚ ᱫᱮᱞᱟ ᱵᱚᱱ, ᱡᱟᱦᱟᱸ ᱫᱚ ᱚᱞ ᱵᱚᱸᱜᱟ, ᱚᱱᱚᱞ ᱵᱚᱸᱜᱟ, ᱦᱳᱭ, ᱟᱨ ᱢᱟᱲᱟᱝ ᱥᱮᱱ ᱠᱷᱚᱱ ᱦᱚᱸ ᱨᱟᱥᱛᱟ ᱢᱮᱱᱟᱜᱼᱟ᱾ ᱟᱨ ᱱᱚᱰᱮ ᱦᱟᱸᱜ ᱟᱞᱮ ᱥᱮᱴᱮᱨᱚᱜ ᱠᱟᱱᱟᱞᱮ ᱚᱱᱛᱮ ᱜᱮ, ᱡᱟᱦᱟᱸ ᱫᱚ ᱥᱟᱢᱟᱝ ᱨᱮ ᱵᱤᱫᱩ ᱪᱟᱸᱫᱟᱱ ᱢᱮᱱᱟᱜ ᱠᱤᱱᱟ᱾ ᱦᱳᱭ, ᱦᱳᱭ, ᱱᱚᱰᱮ ᱦᱟᱸᱜ ᱥᱟᱢᱟᱝ ᱨᱮᱜᱮ ᱡᱟᱦᱟᱸ ᱫᱚ ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ, ᱪᱟᱪᱟᱞ ᱵᱚᱸᱜᱟ, ᱵᱤᱫᱩ ᱪᱟᱸᱫᱟᱱ ᱵᱚᱸᱜᱟ ᱵᱩᱨᱩ ᱡᱟᱦᱟᱸ ᱴᱷᱮᱱ ᱢᱮᱱᱟᱜ ᱠᱤᱱᱟ, ᱚᱸᱰᱮ ᱦᱟᱸᱜ ᱤᱧ ᱫᱮᱠᱷᱟᱣ ᱟᱵᱚᱱ ᱠᱟᱱᱟ ᱥᱟᱶᱛᱟ ᱮᱵᱷᱮᱱ᱾ ᱴᱷᱤᱠ ᱜᱮᱭᱟ, ᱢᱟ ᱪᱚᱞᱚ ᱵᱚᱱ ᱞᱟᱦᱟ ᱥᱮᱫ᱾ ᱦᱚᱸ, ᱴᱷᱤᱠ ᱜᱮᱭᱟ, ᱪᱚᱞᱚ ᱵᱚᱱ᱾ ᱱᱚᱰᱮ ᱦᱟᱸᱜ ᱟᱹᱰᱤ ᱩᱛᱟᱹᱨ ᱡᱮᱜᱮᱛ ᱡᱟᱠᱟᱛ ᱠᱷᱚᱡ ᱛᱮᱦᱮᱧᱟᱜ ᱫᱤᱱ ᱨᱮ, ᱱᱚᱣᱟ ᱜᱩᱨ ᱢᱟᱦᱟ ᱨᱮ, ᱢᱮᱱᱫᱚ ᱜᱩᱨᱩ ᱫᱚᱨᱥᱚᱱ ᱥᱮ ᱜᱩᱨᱩ ᱧᱮᱯᱮᱞ ᱨᱮ ᱡᱮᱜᱮᱛ ᱡᱟᱠᱟᱛ ᱠᱷᱚᱱ ᱟᱹᱰᱤ ᱩᱛᱟᱹᱨ ᱟᱹᱫᱤᱵᱟᱹᱥᱤ ᱥᱟᱱᱛᱟᱲ ᱠᱚᱠᱚ ᱥᱮᱴᱮᱨ ᱟᱠᱟᱱᱟ ᱱᱚᱣᱟ ᱜᱩᱨᱩ ᱵᱟᱠᱷᱳᱞ ᱛᱮ ᱥᱮ ᱱᱚᱣᱟ ᱜᱩᱨᱩ ᱜᱚᱢᱠᱮᱭᱟᱜ ᱥᱮ ᱜᱩᱨᱩ ᱟᱭᱳᱣᱟᱜ ᱡᱟᱦᱟᱸ ᱨᱮᱠᱚ ᱵᱟᱭ ᱟᱠᱟᱫ ᱠᱤᱱᱟ, ᱱᱚᱰᱮ ᱦᱟᱸᱜ ᱟᱹᱰᱤ ᱩᱛᱟᱹᱨ ᱧᱮᱞᱮᱫ ᱠᱚᱣᱟ ᱵᱚᱱ᱾ ᱛᱚ ᱪᱚᱞᱚ ᱵᱚᱱ ᱥᱟᱶᱛᱮ ᱟᱹᱵᱤᱱ ᱦᱚᱸ ᱢᱟᱲᱟᱝ ᱥᱮᱱ ᱞᱟᱦᱟ ᱤᱫᱤᱜ ᱠᱟᱱᱟ, ᱡᱟᱦᱟᱸ ᱫᱚ ᱱᱚᱣᱟ ᱪᱮᱫ ᱠᱚ ᱢᱮᱛᱟᱜᱼᱟ, ᱰᱟᱸᱰᱵᱩᱥ ᱠᱩᱞᱦᱤ ᱢᱩᱪᱟᱹᱫ, ᱠᱩᱞᱦᱤ ᱢᱩᱪᱟᱹᱫ ᱠᱷᱚᱱᱟᱜ ᱜᱮ ᱦᱟᱸᱜ ᱢᱤᱫᱴᱮᱱ ᱨᱟᱥᱛᱟ ᱦᱮᱡ ᱟᱠᱟᱱᱟ, ᱱᱚᱣᱟ ᱛᱟᱲᱟᱢ ᱰᱟᱦᱟᱨ ᱢᱚᱴᱟᱢᱩᱴᱤ ᱦᱟᱯᱷ ᱠᱤᱞᱳᱢᱤᱴᱟᱨ ᱜᱟᱱ ᱦᱩᱭᱩᱜᱼᱟ᱾ ᱟᱨ ᱱᱚᱰᱮ ᱦᱟᱸᱜ ᱤᱧ ᱩᱫᱩᱜ ᱟᱵᱚᱱᱟ ᱡᱟᱦᱟᱸᱭ ᱡᱮᱜᱮᱛ ᱡᱟᱠᱟᱛ ᱨᱮ ᱡᱟᱦᱟᱸ ᱤᱫᱤ ᱠᱟᱛᱮᱫ ᱟᱵᱚ ᱦᱟᱸᱜ ᱟᱹᱰᱤ ᱠᱷᱚᱱ ᱠᱚ ᱞᱟᱹᱭ ᱩᱪᱷᱟᱹᱱ ᱟᱠᱟᱫ ᱛᱟᱵᱚᱱᱟ ᱥᱮ ᱟᱨ ᱜᱩᱨᱩ ᱜᱚᱢᱠᱮᱭᱟᱜ ᱡᱟᱦᱟᱸ ᱟᱜᱟᱢ ᱱᱟᱜᱟᱢ ᱵᱚᱱ ᱯᱟᱲᱦᱟᱣ ᱟᱠᱟᱫᱼᱟ ᱥᱮ ᱵᱚᱱ ᱵᱟᱲᱟᱭ ᱟᱠᱟᱫᱼᱟ, ᱡᱟᱦᱟᱸ ᱫᱚ ᱚᱞ ᱵᱤᱨᱫᱟᱹ ᱚᱱᱚᱞ ᱜᱩᱱ ᱵᱤᱨᱫᱟᱹ ᱡᱟᱡᱟᱞ ᱵᱚᱸᱜᱟ, ᱡᱟᱦᱟᱸᱭ ᱫᱚ ᱚᱞ ᱵᱚᱸᱜᱟ, ᱚᱱᱚᱞ ᱵᱚᱸᱜᱟ, ᱜᱩᱱ ᱵᱤᱨᱫᱟᱹ ᱡᱟᱡᱟᱞ ᱵᱚᱸᱜᱟ, ᱡᱟᱦᱟᱸ ᱫᱚ ᱵᱤᱫᱩ ᱪᱟᱸᱫᱟᱱ ᱵᱚᱸᱜᱟ ᱵᱩᱨᱩᱣᱟᱜ ᱛᱷᱟᱱ ᱡᱟᱦᱟᱸ ᱴᱷᱮᱡ ᱠᱟᱱᱟ, ᱡᱟᱦᱟᱸ ᱴᱷᱮᱱ ᱠᱤᱱ ᱚᱯᱮᱞ ᱞᱮᱱᱟ ᱱᱚᱣᱟ ᱠᱟᱹᱯᱤ ᱵᱩᱨᱩ ᱨᱮ, ᱡᱟᱦᱟᱸ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱠᱚᱣᱟᱜ ᱛᱷᱩᱢ ᱟᱥᱤᱥ ᱛᱮ, ᱢᱟᱱᱮ ᱡᱟᱦᱟᱸᱭ ᱠᱤᱱᱟᱜ ᱛᱷᱩᱢ ᱟᱥᱤᱥ ᱛᱮ ᱟᱡ ᱪᱤᱠᱤᱭ ᱵᱮᱱᱟᱣ ᱞᱮᱫᱼᱟ ᱢᱮᱱᱛᱮ ᱱᱟᱜᱟᱢ ᱨᱮ ᱚᱞ ᱩᱪᱷᱟᱹᱱ ᱟᱠᱟᱱᱟ᱾ ᱟᱨ ᱥᱟᱹᱨᱤᱜᱮ ᱩᱱᱠᱤᱱ ᱵᱤᱫᱩ ᱪᱟᱸᱫᱟᱱ ᱵᱚᱸᱜᱟ ᱵᱩᱨᱩ ᱤᱫᱤ ᱠᱟᱛᱮ ᱱᱤᱛᱚᱜ ᱡᱮᱜᱮᱛ ᱡᱟᱠᱟᱛ ᱨᱮ, ᱫᱤᱥᱚᱢ ᱡᱟᱠᱟᱛ ᱨᱮ ᱟᱹᱰᱤ ᱩᱛᱟᱹᱨ ᱠᱚᱱᱴᱨᱳᱵᱷᱟᱨᱥᱤ ᱦᱩᱭᱩᱜ ᱠᱟᱱ ᱜᱮᱭᱟ ᱡᱮ ᱵᱟᱝᱢᱟ ᱱᱩᱠᱤᱱ ᱫᱚ ᱵᱤᱫᱩ ᱪᱟᱸᱫᱟᱱ ᱡᱟᱦᱟᱸ ᱚᱱᱚᱞ ᱯᱚᱛᱚᱵ ᱠᱟᱱᱟ, ᱡᱟᱦᱟᱸ ᱠᱷᱮᱞᱳᱰ ᱯᱚᱛᱚᱵ ᱠᱟᱱᱟ, ᱱᱚᱣᱟ ᱨᱮᱱ ᱢᱤᱫᱴᱮᱱ ᱠᱮᱨᱮᱠᱴᱟᱨ ᱠᱟᱱᱟ ᱠᱤᱱ᱾ ᱢᱮᱱᱠᱷᱟᱱ ᱱᱚᱰᱮᱱ ᱠᱚ ᱦᱚᱲᱟᱜ ᱯᱟᱹᱛᱭᱟᱹᱣ, ᱚᱱᱟ ᱠᱷᱟᱹᱛᱤᱨ ᱜᱮ ᱦᱟᱸᱜ ᱵᱚᱱ ᱧᱮᱞᱮᱫ ᱠᱚᱣᱟ ᱟᱹᱰᱤ ᱩᱛᱟᱹᱨ ᱫᱚᱢᱮᱞ ᱫᱚᱢᱮᱞ ᱥᱟᱱᱛᱟᱲ ᱟᱹᱫᱤᱵᱟᱹᱥᱤ ᱠᱚᱠᱚ ᱥᱚᱦᱚᱨ ᱥᱮᱴᱮᱨ ᱟᱠᱟᱱᱟ᱾ ᱱᱚᱣᱟ ᱡᱟᱦᱟᱸ ᱜᱩᱨᱩ ᱜᱚᱢᱠᱮᱭᱟᱜ ᱥᱮ ᱜᱩᱨᱩ ᱟᱭᱳᱣᱟᱜ ᱡᱟᱦᱟᱸ ᱫᱚ ᱛᱚᱯᱟ ᱢᱮᱱᱟᱜᱼᱟ ᱱᱚᱰᱮ ᱜᱮ᱾ ᱟᱫᱚ ᱤᱧ ᱠᱟᱹᱴᱤᱡ ᱤᱧ ᱩᱫᱩᱜ ᱥᱟᱸᱜᱮ ᱟᱵᱚᱱᱟ᱾ ᱱᱚᱜᱼᱚᱭ ᱡᱟᱦᱟᱸ ᱵᱚᱱ ᱧᱮᱞᱮᱫᱼᱟ, ᱠᱮᱢᱮᱨᱟ ᱯᱟᱨᱥᱮᱱ ᱦᱚᱸ, ᱱᱚᱜᱼᱚᱭ ᱡᱟᱦᱟᱸ ᱵᱚᱱ ᱧᱮᱞᱮᱫᱼᱟ, ᱱᱚᱜᱼᱚ ᱱᱚᱣᱟ ᱱᱟᱠᱷᱟ ᱨᱮᱜᱮ ᱦᱟᱸᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱫᱚ ᱚᱞ ᱵᱚᱸᱜᱟ, ᱚᱱᱚᱞ ᱵᱚᱸᱜᱟ, ᱜᱩᱱ ᱵᱤᱨᱫᱟᱹ ᱡᱟᱡᱟᱞ ᱵᱚᱸᱜᱟ, ᱵᱤᱫᱩ ᱪᱟᱸᱫᱟᱱ ᱵᱚᱸᱜᱟ ᱵᱩᱨᱩᱭ ᱧᱟᱢ ᱞᱮᱫ ᱠᱤᱱᱟᱹ᱾ ᱟᱨ ᱱᱚᱣᱟ ᱫᱚ ᱦᱟᱸᱜ ᱱᱤᱢ ᱫᱟᱨᱮ ᱢᱮᱱᱟᱜᱼᱟ ᱱᱚᱰᱮ, ᱱᱤᱢ ᱫᱟᱨᱮ ᱵᱩᱴᱟᱹ ᱨᱮᱜᱮ ᱦᱟᱸᱜ ᱱᱩᱠᱤᱱ ᱠᱤᱱ ᱚᱯᱮᱞ ᱞᱮᱱᱟ ᱥᱮ ᱱᱚᱰᱮ ᱦᱟᱸᱜ ᱠᱤᱱ ᱛᱷᱟᱯᱚᱱ ᱟᱠᱟᱱᱟ᱾ ᱟᱨ ᱱᱚᱰᱮ ᱵᱚᱱ ᱧᱮᱞᱮᱫ ᱠᱚᱣᱟ ᱟᱹᱰᱤ ᱩᱛᱟᱹᱨ ᱦᱚᱲ ᱜᱮ ᱦᱟᱸᱜ ᱜᱚᱰ ᱡᱚᱦᱟᱨ ᱟᱠᱟᱱᱟ ᱠᱚ ᱟᱠᱚᱣᱟᱜ ᱫᱩᱠ ᱠᱟᱛᱷᱟ ᱥᱚᱫᱚᱨ ᱞᱟᱹᱜᱤᱫ ᱥᱮ ᱱᱚᱰᱮ ᱠᱚ ᱜᱚᱰ ᱡᱚᱦᱟᱨᱚᱜ ᱠᱟᱱᱟ ᱟᱥᱤᱥ ᱧᱟᱢ ᱞᱟᱹᱜᱤᱫ᱾ ᱛᱚ ᱥᱟᱶᱛᱟ ᱮᱵᱷᱮᱱᱮ ᱠᱷᱚᱡᱚᱜᱼᱟ, ᱱᱚᱰᱮ ᱰᱟᱦᱟᱨᱰᱤ ᱥᱮ ᱰᱟᱸᱰᱵᱩᱥ ᱥᱮᱴᱮᱨ ᱠᱟᱛᱮᱫ ᱱᱚᱣᱟ ᱜᱩᱨᱩ ᱜᱚᱢᱠᱮ ᱨᱮᱱ ᱚᱯᱮᱞ ᱟᱠᱟᱱ ᱵᱮᱱᱟᱣ ᱡᱟᱦᱟᱸᱭ ᱵᱚᱸᱜᱟ, ᱚᱞ ᱵᱚᱸᱜᱟ, ᱚᱱᱚᱞ ᱵᱚᱸᱜᱟ, ᱜᱩᱱ ᱵᱤᱨᱫᱟᱹ ᱡᱟᱡᱟᱞ ᱵᱚᱸᱜᱟ, ᱡᱟᱦᱟᱸᱭ ᱵᱤᱫᱩ ᱪᱟᱸᱫᱟᱱ ᱵᱚᱸᱜᱟ ᱵᱩᱨᱩ ᱚᱠᱟᱨᱮ ᱢᱮᱱᱟᱜ ᱠᱤᱱᱟ, ᱚᱠᱟ ᱡᱟᱭᱜᱟ ᱨᱮᱠᱤᱱ ᱴᱷᱟᱶ ᱟᱠᱟᱱᱟ, ᱟᱨ ᱱᱩᱠᱤᱱᱟᱜ ᱱᱤᱛᱚᱜ ᱚᱠᱟ ᱫᱚᱥᱟ ᱨᱮ᱾ ᱵᱟᱲᱟᱭ ᱜᱮᱭᱟᱵᱚᱱ ᱡᱟᱦᱟᱸ ᱛᱤᱱᱟᱹᱜ ᱥᱟᱹᱨᱤᱜᱮ ᱟᱵᱚ ᱡᱩᱫᱤᱭᱳ ᱟᱹᱫᱤᱵᱟᱹᱥᱤ ᱠᱟᱱᱟ ᱵᱚᱱ, ᱟᱵᱚ ᱫᱚ ᱯᱨᱟᱠᱨᱤᱛᱤᱠ ᱯᱩᱡᱟᱹᱨᱤ ᱠᱟᱱ ᱜᱮᱭᱟ ᱵᱚᱱ, ᱟᱵᱚ ᱫᱚ ᱦᱟᱸᱜ ᱵᱤᱨ ᱵᱩᱨᱩ ᱫᱟᱨᱮ ᱱᱟᱹᱲᱤ ᱞᱟᱛᱟᱨ ᱨᱮ ᱟᱵᱚᱨᱮᱱ ᱵᱚᱸᱜᱟ ᱵᱩᱨᱩ ᱠᱚᱣᱟᱜ ᱴᱷᱟᱶ ᱢᱮᱱᱟᱜᱼᱟ᱾ ᱢᱮᱱᱠᱷᱟᱱ ᱫᱤᱠᱩ ᱠᱚᱣᱟᱜ ᱫᱚ ᱦᱟᱸᱜ ᱡᱟᱦᱟᱸ 12 ᱪᱩᱲᱟᱹ, 14 ᱪᱩᱲᱟᱹ ᱫᱟᱞᱟᱱ ᱵᱟᱲᱤ ᱠᱟᱛᱮᱫ ᱢᱮᱱᱟᱜ ᱠᱚᱣᱟ᱾ ᱢᱮᱱᱠᱷᱟᱱ ᱱᱤᱛᱚᱜ ᱵᱚᱱ ᱧᱮᱞ ᱧᱟᱢᱮᱫᱼᱟ ᱡᱮ ᱟᱵᱚᱨᱮᱱ ᱡᱟᱦᱟᱸᱭ ᱵᱤᱫᱽᱫᱟᱹ ᱥᱮ ᱡᱟᱦᱟᱸ ᱜᱮᱭᱟᱱᱮ ᱮᱢᱟᱵᱚᱱ ᱠᱟᱱᱟ, ᱡᱟᱦᱟᱸᱭ ᱫᱚ ᱚᱞ ᱵᱚᱸᱜᱟ, ᱚᱱᱚᱞ ᱵᱚᱸᱜᱟ, ᱜᱩᱱ ᱵᱤᱫᱩ, ᱪᱟᱪᱟᱞ ᱵᱚᱸᱜᱟ ᱵᱤᱫᱩ ᱪᱟᱸᱫᱟᱱ, ᱱᱩᱠᱤᱱᱟᱜ ᱴᱷᱟᱶ ᱚᱠᱟ ᱞᱮᱠᱟ ᱯᱚᱨᱤᱥᱛᱷᱤᱛᱤ ᱨᱮ ᱢᱮᱱᱟᱜᱼᱟ᱾ ᱟᱫᱚ ᱟᱵᱚ ᱠᱤ ᱯᱨᱟᱠᱨᱤᱛᱤᱠ ᱯᱩᱡᱟᱹᱨᱤ ᱦᱩᱭ ᱠᱟᱛᱮᱫ ᱱᱚᱣᱟ ᱡᱟᱭᱜᱟ ᱨᱮᱜᱮ ᱟᱵᱚᱣᱟᱜ ᱡᱚᱛᱷᱟᱛᱟ, ᱱᱚᱝᱠᱟᱱᱟᱜ ᱡᱟᱭᱜᱟ ᱨᱮ, ᱥᱮ ᱱᱚᱣᱟ ᱠᱷᱚᱱ ᱟᱵᱚ ᱦᱚᱸ ᱩᱱᱠᱩ ᱞᱮᱠᱟ ᱢᱤᱫᱴᱮᱱ ᱪᱤᱠᱟᱹᱲ ᱱᱟᱯᱟᱭ ᱡᱟᱭᱜᱟ ᱨᱮᱵᱚᱱ ᱫᱚᱦᱚ ᱫᱟᱲᱮᱭᱟᱠᱤᱱᱟ? ᱱᱚᱣᱟ ᱫᱚ ᱥᱚᱜ ᱥᱮᱴᱮᱨ ᱨᱮᱱᱟᱜ ᱡᱤᱢᱟᱹᱵᱟᱨᱤᱧ ᱫᱚᱦᱚ ᱠᱮᱜᱼᱟ ᱥᱟᱱᱟᱢ ᱫᱤᱥᱚᱢ ᱦᱚᱲ ᱴᱷᱮᱱ᱾ ᱛᱚ ᱪᱚᱞᱚ ᱵᱚᱱ ᱱᱤᱛᱚᱜ ᱥᱟᱶᱛᱟ ᱮᱵᱷᱮᱱᱮ ᱢᱟᱲᱟᱝᱚᱜ ᱠᱟᱱᱟ᱾ ᱥᱟᱶᱛᱟ ᱮᱵᱷᱮᱱ ᱨᱮᱱ ᱡᱟᱦᱟᱸᱭ ᱠᱚ ᱢᱮᱢᱵᱟᱨᱥᱤᱯ ᱠᱚ ᱢᱮᱱᱟᱜ ᱠᱚᱣᱟ, ᱱᱩᱠᱩ ᱠᱚ ᱟᱛᱮᱫ ᱜᱩᱨᱩ ᱵᱟᱵᱟ, ᱢᱟᱱᱮ ᱜᱩᱨᱩ ᱜᱚᱢᱠᱮ ᱟᱨ ᱜᱩᱨᱩ ᱟᱭᱳᱣᱟᱜ ᱛᱚᱯᱟ ᱥᱮᱱ ᱪᱚᱞᱚ ᱢᱟᱲᱟᱝ ᱥᱮᱱ ᱵᱚᱱ ᱞᱟᱦᱟ ᱞᱮᱱ ᱜᱮ᱾ ᱛᱚ ᱡᱟᱭᱦᱳᱠ, ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱟᱹᱰᱤ ᱩᱛᱟᱹᱨ ᱫᱚᱢᱮᱞ ᱫᱚᱢᱮᱞ ᱥᱟᱱᱛᱟᱲ ᱟᱹᱫᱤᱵᱟᱹᱥᱤ ᱛᱮᱦᱮᱧ ᱠᱚ ᱥᱮᱴᱮᱨ ᱟᱠᱟᱱᱟ ᱜᱩᱨᱩ ᱜᱚᱢᱠᱮᱭᱟᱜ ᱡᱟᱱᱟᱢ ᱟᱹᱛᱩ ᱰᱟᱸᱰᱵᱩᱥ ᱱᱚᱣᱟ ᱰᱟᱦᱟᱨᱰᱤ ᱛᱮ᱾ ᱛᱚ ᱪᱟᱞᱟᱜ ᱟᱵᱚᱱ ᱛᱮᱦᱮᱧᱟᱜ ᱫᱤᱱ ᱨᱮ ᱥᱟᱶᱛᱟ ᱮᱵᱷᱮᱱ ᱩᱫᱩᱜ ᱥᱟᱸᱜᱮᱭᱟᱵᱚᱱᱟ᱾ ᱛᱚ ᱪᱚᱞᱚ ᱵᱚᱱ ᱢᱟᱲᱟᱝ ᱥᱮᱱ᱾ ᱦᱳᱭ, ᱡᱟᱦᱟᱸ ᱴᱷᱮᱱ ᱛᱚᱯᱟ ᱢᱮᱱᱟᱜ ᱠᱤᱱᱟ᱾ ᱦᱳᱭ᱾ ᱟᱨ ᱥᱟᱶᱛᱮ ᱢᱮᱱᱟᱜ ᱱᱚᱣᱟ ᱢᱟᱲᱟᱝ ᱨᱮ ᱥᱟᱶᱛᱟ ᱮᱵᱷᱮᱱᱮ ᱩᱫᱩᱜ ᱥᱟᱸᱜᱮ ᱟᱠᱟᱫ ᱵᱚᱱ ᱜᱮᱭᱟ ᱦᱟᱸᱜ, ᱡᱮ ᱡᱟᱦᱟᱸ ᱫᱚ ᱜᱩᱨᱩ ᱜᱚᱢᱠᱮᱭᱟᱜ ᱡᱟᱱᱟᱢ ᱢᱟᱦᱟ, ᱦᱳᱭ, ᱜᱩᱨᱩ ᱜᱚᱢᱠᱮᱭᱟᱜ ᱡᱟᱱᱟᱢ ᱢᱟᱦᱟ ᱨᱮ ᱥᱟᱶᱛᱟ ᱮᱵᱷᱮᱱᱮ ᱥᱮᱴᱮᱨ ᱛᱟᱦᱮᱸ ᱠᱟᱱᱟ, ᱩᱫᱩᱜ ᱥᱟᱸᱜᱮ ᱟᱠᱟᱫ ᱵᱚᱱ ᱜᱮᱭᱟᱭ᱾ ᱚᱱᱟ ᱠᱮ ᱵᱟᱫ ᱱᱮᱠᱥᱴ ᱫᱤᱛᱤᱭᱚ ᱵᱟᱨ ᱱᱚᱰᱮ ᱦᱮᱡ ᱥᱟᱸᱜᱮ ᱟᱠᱟᱱᱟᱭ᱾ ᱟᱨ ᱧᱮᱞ ᱧᱟᱢᱮᱫᱼᱟ ᱵᱚᱱ ᱱᱚᱣᱟ ᱠᱟᱹᱯᱤ ᱵᱩᱨᱩ ᱨᱮ, ᱱᱚᱣᱟ ᱠᱟᱹᱯᱤ ᱵᱩᱨᱩ ᱨᱮ ᱜᱩᱨᱩ ᱜᱚᱢᱠᱮᱭᱟᱜ ᱡᱟᱦᱟᱸ ᱱᱤᱭᱟᱹ ᱵᱟᱨ ᱫᱚ ᱠᱩᱨᱩᱢᱩᱴᱩᱭᱟ ᱱᱚᱣᱟ ᱠᱟᱹᱯᱤ ᱵᱩᱨᱩ ᱫᱮᱡ ᱠᱟᱛᱮ, ᱠᱟᱹᱯᱤ ᱵᱩᱨᱩ ᱨᱮᱭᱟᱜ ᱧᱮᱞ ᱠᱟᱛᱮ᱾ ᱦᱳᱭ᱾ ᱵᱟᱝ ᱧᱮᱞ ᱵᱟᱲᱟ ᱦᱩᱭ ᱠᱟᱱᱟ ᱠᱟᱹᱯᱤ ᱵᱩᱨᱩ, ᱢᱟᱱᱮ ᱫᱮᱡ ᱠᱟᱛᱮ ᱵᱟᱝ ᱧᱮᱞ ᱵᱟᱲᱟ ᱦᱩᱭ ᱠᱟᱱᱟ᱾ ᱚᱱᱟ ᱤᱭᱟᱹ ᱨᱮᱜᱮ ᱢᱮᱱᱟᱜ ᱟᱠᱟᱫ ᱞᱮᱭᱟ᱾ ᱦᱳᱭ᱾ ᱴᱷᱤᱠᱟ, ᱪᱚᱞᱚ᱾ ᱱᱚᱜᱼᱚᱭ ᱥᱟᱱᱟᱢ ᱫᱤᱥᱚᱢ ᱦᱚᱲ ᱠᱚᱵᱚᱱ ᱧᱮᱞᱮᱫ ᱠᱚᱣᱟ, ᱟᱹᱰᱤᱜᱟᱱ ᱥᱟᱸᱜᱮ ᱥᱟᱱᱛᱟᱲ ᱟᱹᱫᱤᱵᱟᱹᱥᱤ ᱠᱚ᱾ ᱟᱪᱪᱷᱟ, ᱱᱚᱣᱟ ᱫᱚ ᱦᱟᱸᱜ ᱱᱚᱰᱮ ᱜᱮ ᱜᱩᱨᱩ ᱜᱚᱢᱠᱮ ᱦᱟᱸᱜ ᱩᱢ ᱯᱷᱟᱨᱪᱟᱜ ᱠᱟᱱ ᱛᱟᱦᱮᱱᱟᱭ, ᱩᱢ ᱯᱷᱟᱨᱪᱟ ᱠᱟᱛᱮ ᱱᱚᱰᱮ ᱦᱟᱸᱜ ᱵᱚᱸᱜᱟ ᱵᱩᱨᱩᱭᱮᱫ ᱛᱟᱦᱮᱸ ᱠᱟᱱᱟᱭ, ᱡᱟᱦᱟᱸ ᱫᱚ ᱦᱳᱭ, ᱥᱮᱴᱮᱨ ᱦᱩᱭ ᱠᱟᱱᱟ᱾ ᱛᱚ ᱧᱮᱞ ᱧᱟᱢᱮᱫᱼᱟ ᱵᱚᱱ, ᱡᱟᱦᱟᱸ ᱱᱚᱣᱟ ᱯᱩᱠᱷᱨᱤ ᱠᱟᱱᱟ, ᱱᱚᱣᱟ ᱯᱩᱠᱷᱨᱤ ᱨᱮᱜᱮ ᱦᱟᱸᱜ ᱜᱩᱨᱩ ᱜᱚᱢᱠᱮ ᱫᱚ ᱩᱢ ᱯᱷᱟᱨᱪᱟ ᱵᱟᱲᱟ ᱠᱟᱛᱮ ᱵᱤᱫᱩ ᱪᱟᱸᱫᱟᱱ ᱵᱚᱸᱜᱟ ᱵᱩᱨᱩ ᱦᱚᱸᱭ ᱫᱮᱵᱟ ᱥᱮᱵᱟ ᱟᱹᱠᱤᱱ ᱠᱟᱱ ᱛᱟᱦᱮᱸᱫ, ᱥᱮ ᱱᱚᱣᱟ ᱡᱟᱦᱟᱸ ᱚᱱᱟ ᱟᱲᱮ ᱨᱮᱜᱮ, ᱱᱚᱣᱟ ᱯᱩᱠᱷᱨᱤ ᱨᱮᱱᱟᱜ ᱟᱲᱮ ᱨᱮᱜᱮ ᱦᱟᱸᱜ ᱠᱟᱹᱯᱤ ᱵᱩᱨᱩ ᱢᱮᱱᱟᱜᱼᱟ, ᱴᱷᱤᱠᱟ᱾ ᱛᱚ ᱴᱷᱤᱠ ᱜᱮᱭᱟ, ᱱᱚᱰᱮ ᱦᱟᱸᱜ ᱟᱨ ᱢᱤᱫ ᱠᱟᱹᱢᱤᱭᱟᱹ ᱦᱟᱸᱜ ᱤᱧ ᱥᱟᱵ ᱦᱚᱪᱚᱭᱮ ᱠᱟᱱᱟ ᱥᱟᱶᱛᱟ ᱮᱵᱷᱮᱱ ᱨᱮᱱ᱾ ᱥᱟᱵ ᱦᱚᱪᱚᱣᱟᱱᱮ, ᱤᱧ ᱦᱟᱸᱜ ᱛᱷᱚᱲᱟᱧ ᱟᱹᱨᱩᱵ ᱞᱮᱱ ᱜᱮ, ᱠᱟᱨᱚᱱ ᱡᱟᱦᱟᱸ ᱴᱷᱮᱱ ᱜᱩᱨᱩ ᱜᱚᱢᱠᱮ ᱟᱨ ᱜᱩᱨᱩ ᱟᱭᱳ ᱢᱮᱱᱟᱜ ᱠᱤᱱᱟ, ᱚᱱᱟ ᱡᱟᱭᱜᱟ ᱨᱮ ᱥᱮᱱᱚᱜ ᱢᱟᱲᱟᱝ ᱨᱮ ᱛᱷᱚᱲᱟ ᱟᱹᱨᱩᱵᱚᱜ ᱞᱟᱜᱟᱜᱼᱟ ᱱᱚᱣᱟ ᱦᱮᱱᱰᱮᱞ᱾ ᱚᱠᱚᱭ ᱱᱚᱣᱟ ᱫᱚ ᱫᱚᱦᱚ ᱟᱠᱟᱫᱟ? ᱪᱮᱫᱟᱜ ᱟᱹᱣᱨᱤ ᱠᱚ ᱫᱚᱦᱚ? ᱪᱮᱫ ᱚᱱᱟ ᱛᱮᱥᱟᱨ ᱦᱚᱸ? ᱢᱟᱱᱮ, ᱚᱠᱚᱭ ᱥᱟᱵ ᱞᱮᱫᱟᱭ? ᱤᱧ ᱥᱟᱵ ᱞᱮᱫᱟ᱾ ᱠᱮᱢᱮᱨᱟᱧ ᱥᱟᱵ ᱮᱫᱟ᱾ ᱢᱟ, ᱢᱤᱫ ᱵᱟᱨ ᱠᱟᱛᱷᱟ ᱨᱚᱲ ᱛᱟᱵᱚᱱ᱾ ᱦᱳᱭ ᱢᱟ, ᱟᱨ ᱦᱚᱸᱜᱼᱚᱭ ᱟᱹᱨᱩᱵ ᱯᱷᱟᱨᱪᱟᱭᱮᱱᱟᱞᱮ, ᱟᱨ ᱫᱮᱞᱟ ᱵᱚᱱ ᱱᱤᱛᱚᱜ ᱫᱚ ᱡᱟᱦᱟᱸ ᱴᱷᱮᱱ ᱜᱩᱨᱩ ᱜᱚᱢᱠᱮ ᱛᱟᱹᱠᱤᱱ ᱛᱚᱯᱟ ᱢᱮᱱᱟᱜ ᱟᱠᱟᱫ ᱠᱤᱱᱟ, ᱪᱚᱞᱚ, ᱚᱸᱰᱮ ᱵᱚᱱ ᱪᱟᱞᱟᱜᱼᱟ᱾ ᱱᱮ ᱟᱢ ᱜᱮ ᱥᱟᱵ ᱢᱮ᱾ ᱡᱳᱨ ᱡᱳᱨᱮᱢ ᱨᱚᱲ ᱫᱟᱲᱮᱭᱟᱜᱼᱟ᱾ ᱡᱳᱨ ᱡᱳᱨ ᱨᱚᱲ ᱫᱚ ᱪᱤᱠᱟᱹ ᱫᱚ ᱵᱟᱝ ᱵᱟᱝ ᱟᱸᱡᱚᱢᱚᱜᱼᱟ᱾ ᱴᱷᱤᱠ ᱜᱮᱭᱟ, ᱪᱚᱞᱚ ᱵᱚᱱ, ᱱᱚᱰᱮ ᱦᱟᱸᱜ ᱛᱷᱚᱲᱟ ᱟᱹᱨᱩᱵ ᱵᱟᱲᱟ ᱦᱩᱭᱮᱱᱟ᱾ ᱱᱤᱛᱚᱜ ᱦᱟᱸᱜ ᱵᱚᱱ ᱪᱟᱞᱟᱜᱼᱟ ᱡᱟᱦᱟᱸ ᱫᱚ ᱜᱩᱨᱩ ᱜᱚᱢᱠᱮ ᱟᱨ ᱚᱱᱟ ᱥᱟᱶᱛᱮ ᱜᱩᱨᱩ ᱜᱚᱢᱠᱮ ᱨᱮᱱ ᱚᱲᱟᱜ ᱜᱚᱢᱠᱮ᱾ ᱚᱲᱟᱜ ᱜᱚᱢᱠᱮ ᱥᱮ ᱜᱩᱨᱩ ᱟᱭᱳ ᱡᱟᱦᱟᱸ ᱨᱮᱠᱚ ᱛᱚᱯᱟ ᱟᱠᱟᱫ ᱠᱤᱱᱟᱹ ᱥᱮ ᱡᱟᱦᱟᱸ ᱨᱮᱠᱚ ᱵᱟᱭ ᱟᱠᱟᱫ ᱠᱤᱱᱟᱹ, ᱚᱸᱰᱮ ᱦᱟᱸᱜ ᱵᱚᱱ ᱪᱟᱞᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱜᱮᱴ᱾ ᱱᱚᱣᱟ ᱫᱚ ᱜᱮᱴ ᱠᱟᱱᱟ ᱱᱚᱣᱟ ᱱᱟᱠᱷᱟ, ᱧᱮᱞ ᱧᱟᱢᱮᱫᱼᱟ ᱵᱚᱱ᱾ ᱱᱚᱰᱮ ᱚᱞ ᱜᱮ ᱢᱮᱱᱟᱜᱼᱟ ᱡᱮ ᱵᱩᱨᱩ ᱧᱮᱯᱮᱞ ᱵᱩᱨᱩ ᱦᱤᱨᱤ᱾ ᱟᱫᱚ ᱚᱸᱰᱮ ᱜᱮ ᱛᱮᱦᱮᱧ ᱞᱮᱠᱟᱱᱟᱜ ᱫᱤᱱ ᱨᱮ ᱥᱟᱱᱟᱢ ᱡᱮᱜᱮᱛ ᱡᱟᱠᱟᱛ ᱨᱮᱱ ᱦᱚᱲ ᱜᱩᱨᱩ ᱜᱚᱢᱠᱮ ᱛᱟᱹᱠᱤᱱ ᱦᱤᱨᱤ ᱠᱤᱱ ᱞᱟᱹᱜᱤᱫ ᱥᱮ ᱜᱩᱨᱩ ᱥᱟᱞᱟᱜ ᱧᱮᱯᱮᱞᱚᱜ ᱞᱟᱹᱜᱤᱫ ᱡᱟᱦᱟᱸ ᱫᱚ ᱱᱚᱣᱟ ᱛᱚᱯᱟ ᱨᱮ ᱱᱚᱰᱮ ᱥᱟᱱᱟᱢ ᱦᱚᱲ ᱠᱚ ᱥᱚᱦᱚᱨ ᱥᱮᱴᱮᱨᱚᱜ ᱠᱟᱱᱟ᱾ ᱱᱚᱣᱟ ᱟᱲᱮ ᱨᱮᱜᱮ ᱦᱟᱸᱜ ᱢᱮᱱᱟᱜᱼᱟ ᱡᱟᱦᱟᱸ ᱫᱚ ᱠᱟᱹᱯᱤ ᱵᱩᱨᱩ᱾ ᱛᱚ ᱴᱷᱤᱠ ᱟᱪᱷᱮ, ᱢᱟ ᱞᱟᱦᱟ ᱥᱮᱱ᱾ ᱧᱮᱞᱮᱫᱼᱟ ᱵᱚᱱ, ᱱᱚᱜᱼᱚᱭ ᱱᱚᱰᱮ ᱠᱷᱚᱱᱟᱜ ᱫᱚ ᱠᱟᱹᱴᱤᱡ ᱦᱟᱸᱜ ᱥᱟᱡᱟᱣ ᱥᱟᱯᱲᱟᱣ ᱠᱟᱛᱮ ᱢᱮᱱᱟᱜᱼᱟ, ᱡᱟᱦᱟᱸ ᱴᱷᱮᱱ ᱦᱟᱸᱜ ᱜᱩᱨᱩ ᱜᱚᱢᱠᱮ ᱟᱨ ᱜᱩᱨᱩ ᱟᱭᱳ ᱡᱟᱦᱟᱸ ᱴᱷᱮᱱ ᱢᱮᱱᱟᱜ ᱠᱤᱱᱟᱹ, ᱡᱟᱦᱟᱸ ᱴᱷᱮᱱ ᱠᱚ ᱵᱟᱭ ᱟᱠᱟᱫ ᱠᱤᱱᱟᱹ ᱥᱮᱠᱚ ᱛᱚᱯᱟ ᱟᱠᱟᱫ ᱠᱤᱱᱟᱹ᱾ ᱛᱚ ᱪᱚᱞᱚ ᱵᱚᱱ ᱚᱱᱛᱮ ᱠᱟᱹᱴᱤᱡ ᱵᱚᱱ ᱢᱟᱲᱟᱝ ᱤᱫᱤ ᱞᱮᱱ ᱜᱮ᱾ ᱴᱷᱤᱠ ᱜᱮᱭᱟ᱾ ᱦᱳᱭ ᱛᱚ᱾ ᱧᱮᱞ ᱧᱟᱢᱮᱜᱼᱟ ᱵᱚᱱ ᱦᱟᱸᱜ᱾ ᱧᱮᱞ ᱥᱟᱸᱜᱮᱭᱮᱜᱼᱟ ᱵᱚᱱ, ᱱᱚᱰᱮ ᱦᱟᱸᱜ ᱱᱚᱝᱠᱟ ᱠᱟᱹᱴᱤᱡ ᱥᱟᱹᱛ ᱥᱟᱯᱲᱟᱣ ᱢᱮᱱᱟᱜᱼᱟ᱾ ᱥᱟᱹᱛ ᱥᱟᱯᱲᱟᱣ ᱢᱮᱱᱟᱜᱼᱟ ᱱᱚᱰᱮ ᱫᱚ ᱱᱚᱝᱠᱟ ᱵᱷᱟᱵᱮ᱾ ᱦᱳᱭ, ᱧᱮᱞ ᱧᱟᱢᱮᱫ ᱜᱮᱭᱟ ᱚᱸᱰᱮ ᱡᱟᱦᱟᱸ ᱴᱷᱮᱱ ᱚᱸᱰᱮ ᱢᱤᱫᱴᱮᱱ ᱦᱟᱸᱜ ᱫᱷᱤᱨᱤ ᱵᱤᱫ ᱢᱮᱱᱟᱜᱼᱟ᱾ ᱚᱸᱰᱮ ᱦᱟᱸᱜ ᱠᱟᱹᱴᱤᱡ ᱤᱧ ᱠᱟᱹᱴᱤᱡ ᱛᱷᱚᱲᱟ ᱡᱩᱢ ᱠᱟᱛᱮᱧ ᱫᱮᱠᱷᱟᱣ ᱟᱵᱚᱱ ᱠᱟᱱᱟ ᱱᱚᱣᱟ ᱡᱟᱭᱜᱟ᱾ ᱚᱸᱰᱮ ᱦᱟᱸᱜ ᱢᱤᱫᱴᱮᱱ ᱫᱷᱤᱨᱤ ᱠᱚ ᱵᱤᱫ ᱟᱠᱟᱫᱼᱟ᱾ ᱱᱚᱸᱰᱮ ᱦᱟᱸᱜ ᱚᱞ ᱢᱮᱱᱟᱜᱼᱟ ᱡᱮ ᱦᱤᱛᱟᱹᱞ ᱟᱨ ᱚᱱᱟ ᱥᱟᱶᱛᱮ ᱦᱤᱛ ᱦᱚᱨ ᱵᱟ᱾ ᱛᱚ ᱴᱷᱤᱠ ᱜᱮᱭᱟ, ᱢᱟ ᱱᱚᱸᱰᱮ ᱦᱚᱸ ᱟᱹᱰᱤ ᱩᱛᱟᱹᱨ ᱦᱚᱲ ᱠᱚ ᱜᱚᱰ ᱡᱚᱦᱟᱨᱚᱜ ᱠᱟᱱᱟ, ᱧᱮᱞ ᱧᱟᱢᱮᱫ ᱠᱚᱣᱟ ᱵᱚᱱ᱾ ᱥᱚᱨᱤ, ᱱᱚᱸᱰᱮ ᱦᱚᱸᱠᱚ ᱜᱚᱰ ᱡᱚᱦᱟᱨᱚᱜ ᱠᱟᱱᱟ᱾ ᱟᱨ ᱚᱱᱟ ᱠᱮ ᱵᱟᱫ ᱱᱚᱛᱮ ᱡᱟᱦᱟᱸ ᱜᱩᱨᱩ ᱟᱭᱳ ᱥᱮ ᱜᱩᱨᱩ ᱵᱟᱵᱟᱣᱟᱜ ᱡᱟᱦᱟᱸ ᱴᱷᱮᱱ ᱛᱚᱯᱟ ᱢᱮᱱᱟᱜᱼᱟ, ᱚᱱᱟ ᱠᱟᱹᱴᱤᱡ ᱩᱫᱩᱜ ᱟᱵᱚᱱᱟ ᱥᱟᱱᱟᱢ ᱫᱤᱥᱚᱢ ᱦᱚᱲ ᱠᱚ᱾ ᱧᱮᱞ ᱧᱟᱢᱮᱫᱼᱟ ᱵᱚᱱ ᱥᱟᱱᱟᱢ ᱫᱤᱥᱚᱢ ᱦᱚᱲ ᱠᱚ, ᱚᱱᱟ ᱠᱟᱹᱴᱤᱡ ᱧᱮᱞ ᱥᱟᱸᱜᱮ ᱟᱵᱚᱱ ᱠᱟᱱᱟ᱾ ᱦᱳᱭ, ᱱᱚᱰᱮ ᱵᱚᱱ ᱧᱮᱞ ᱧᱟᱢᱮᱫᱼᱟ ᱡᱟᱦᱟᱸ ᱫᱚ ᱟᱵᱚᱨᱮᱱ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱜᱩᱨᱩ ᱟᱭᱳ ᱡᱟᱦᱟᱸ ᱡᱟᱭᱜᱟ ᱨᱮ ᱢᱮᱱᱟᱜ ᱠᱤᱱᱟ, ᱡᱟᱦᱟᱸ ᱨᱮᱠᱚ ᱵᱟᱭ ᱟᱠᱟᱫ ᱠᱤᱱᱟ, ᱱᱚᱣᱟ ᱵᱟᱭ ᱴᱷᱟᱶ ᱦᱟᱸᱜ ᱱᱤᱛᱚᱜ ᱱᱟᱱᱟ ᱦᱩᱱᱟᱹᱨ ᱵᱟᱦᱟ ᱢᱟᱞᱟ ᱛᱮ ᱥᱟᱡᱟᱣ ᱥᱟᱯᱲᱟᱣ ᱟᱠᱟᱱᱟ᱾ ᱧᱮᱞ ᱧᱟᱢᱮᱫᱼᱟ ᱵᱚᱱ᱾ ᱧᱮᱞ ᱧᱟᱢᱮᱫᱼᱟ ᱵᱚᱱ ᱦᱟᱸᱜ ᱱᱚᱣᱟ ᱱᱟᱱᱟ ᱦᱩᱱᱟᱹᱨ ᱵᱟᱦᱟ ᱢᱟᱞᱟ ᱛᱮ ᱥᱟᱡᱟᱣ ᱥᱟᱯᱲᱟᱣ ᱟᱠᱟᱱᱟ᱾ ᱟᱨ ᱱᱚᱰᱮ ᱢᱮᱱᱟᱜ ᱠᱚᱣᱟ ᱦᱟᱸᱜ, ᱚᱸᱰᱮ ᱟᱹᱰᱤ ᱩᱛᱟᱹᱨ ᱞᱩᱜᱽᱲᱤᱡ, ᱡᱟᱦᱟᱸ ᱫᱚ ᱦᱳᱭ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱥᱟᱱᱟᱢᱟᱜ ᱪᱤᱠᱤ ᱛᱮᱠᱚ ᱚᱞ ᱟᱠᱟᱫᱼᱟ᱾ ᱟᱨ ᱱᱚᱣᱟ ᱨᱮᱭᱟᱜ ᱫᱩᱣᱟᱹᱨ ᱫᱚ ᱱᱚᱜᱼᱚᱭ ᱱᱚᱛᱮ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱦᱟᱱᱛᱮ ᱵᱚᱞᱚ ᱫᱚ ᱵᱟᱭ ᱜᱟᱱᱚᱜᱼᱟ᱾ ᱟᱪᱪᱷᱟ, ᱱᱚᱜᱼᱚᱭ ᱱᱚᱛᱮ ᱠᱟᱱᱟ᱾ ᱟᱨ ᱱᱚᱜᱼᱚᱭ ᱧᱮᱞ ᱫᱟᱵᱚᱱ ᱠᱟᱹᱯᱤ ᱵᱩᱨᱩ, ᱫᱷᱤᱨᱤ ᱜᱮ ᱧᱮᱞᱚᱜ ᱠᱟᱱᱟ ᱥᱟᱸᱜᱮ᱾ ᱢᱮᱱᱠᱷᱟᱱ ᱨᱟᱠᱟᱵ ᱨᱮᱭᱟᱜ ᱰᱟᱦᱟᱨ ᱫᱚ ᱚᱠᱟ ᱥᱮᱱ, ᱚᱱᱟ ᱢᱟ ᱵᱟᱭ ᱧᱮᱞᱚᱜ ᱠᱟᱱᱟ᱾ ᱫᱮᱞᱟ ᱚᱱᱛᱮ ᱠᱟᱹᱴᱤᱡ ᱧᱮᱞ ᱦᱩᱭ ᱞᱮᱱ ᱜᱮ, ᱡᱩᱫᱤ ᱢᱮᱱᱟᱜ ᱠᱷᱟᱱ ᱨᱟᱠᱟᱵ ᱨᱮᱱᱟᱜ ᱰᱟᱦᱟᱨ᱾ ᱨᱟᱠᱟᱵ ᱨᱮᱭᱟᱜ ᱰᱟᱦᱟᱨ ᱢᱟ ᱵᱟᱭ ᱧᱮᱞᱚᱜ ᱠᱟᱱᱟ ᱤᱭᱟᱹ᱾ ᱱᱚᱣᱟ ᱫᱚ ᱵᱟᱠᱚ ᱨᱟᱠᱟᱵᱼᱟ᱾ ᱵᱟᱝ ᱠᱚ ᱨᱟᱠᱟᱵᱼᱟ, ᱱᱚᱣᱟ ᱫᱚ ᱢᱚᱱᱮ ᱦᱩᱭᱩᱜ ᱠᱟᱱᱟ ᱚᱱᱟ ᱫᱷᱟᱨᱮ ᱛᱮᱜᱮ ᱠᱚ ᱧᱮᱞᱟ᱾ ᱚᱱᱠᱟ ᱨᱟᱠᱟᱵ ᱠᱚᱨᱮᱱᱟᱜ ᱰᱟᱦᱟᱨ ᱫᱚ ᱵᱟᱹᱱᱩᱜᱼᱟ᱾ ᱨᱟᱠᱟᱵ ᱫᱚ ᱵᱟᱠᱚ ᱨᱟᱠᱟᱵᱼᱟ, ᱚᱸᱰᱮ ᱫᱚ ᱜᱩᱨᱩ ᱜᱚᱢᱠᱮ ᱜᱮ ᱨᱟᱠᱟᱵ ᱠᱟᱱ ᱛᱟᱦᱮᱸᱫ, ᱮᱴᱟᱜ ᱦᱚᱲ ᱫᱚ ᱵᱟᱠᱚ ᱨᱟᱠᱟᱵᱼᱟ᱾ ᱨᱟᱠᱟᱵ ᱫᱚᱠᱚ ᱨᱟᱠᱟᱵ ᱜᱮᱭᱟ, ᱚᱱᱠᱟ ᱤᱭᱟᱹ ᱠᱟᱛᱮ ᱚᱱᱟ ᱨᱟᱥᱛᱟ ᱠᱚᱫᱚ ᱵᱟᱹᱱᱩᱜᱼᱟ ᱛᱚ? ᱠᱟᱹᱯᱤ ᱠᱚ ᱢᱮᱱᱟᱜᱼᱟ, ᱟᱜᱼᱥᱟᱨ ᱠᱚ ᱢᱮᱱᱟᱜᱼᱟ, ᱠᱷᱟᱸᱰᱟ ᱠᱚ ᱢᱮᱱᱟᱜᱼᱟ᱾ ᱦᱳᱭ, ᱦᱟᱹᱱᱤ ᱞᱟᱦᱟ ᱟᱠᱟᱱ ᱛᱟᱞᱮᱭᱟᱭ ᱢᱟᱨᱟᱝ ᱜᱚᱢᱠᱮ᱾ ᱪᱮᱫ ᱠᱚ ᱞᱟᱹᱭᱟ, ᱦᱚᱸᱜᱼᱚᱭ ᱪᱮᱛᱟᱱ ᱞᱮ ᱫᱮᱡᱚᱜ ᱠᱟᱱᱟ, ᱰᱟᱦᱟᱨ ᱢᱟ ᱦᱟᱸᱜ ᱵᱟᱲᱟᱭ ᱵᱟᱹᱱᱩᱜᱼᱟ, ᱟᱨ ᱰᱟᱦᱟᱨ ᱦᱚᱭᱛᱳ ᱟᱥᱟ ᱠᱚᱨᱤ ᱵᱟᱹᱱᱩᱜ ᱟᱠᱟᱫᱟ᱾ ᱟᱨ ᱱᱚᱣᱟ ᱜᱟᱸᱰᱮ ᱫᱷᱟᱨᱮ ᱞᱮ ᱦᱮᱡ ᱟᱠᱟᱱᱟ, ᱟᱨ ᱱᱚᱣᱟ ᱜᱟᱸᱰᱮ ᱫᱷᱟᱨᱮ ᱛᱮ ᱱᱚᱜᱼᱚᱭ ᱞᱮ ᱪᱟᱞᱟᱜ ᱠᱟᱱᱟ᱾ ᱦᱮᱸ, ᱡᱟᱹᱱᱩᱢ ᱞᱮᱵᱮᱫ ᱠᱟᱛᱮ ᱵᱟᱵᱚ ᱨᱚᱜᱚᱜᱼᱟ ᱩᱱ ᱫᱚ᱾ ᱚᱸᱰᱮ ᱛᱮᱞᱮ ᱨᱟᱠᱟᱵ ᱠᱟᱱᱟ᱾ ᱪᱮᱫ ᱠᱚ ᱢᱮᱱᱟᱜᱼᱟ? ᱤᱭᱟᱹ ᱠᱚ ᱫᱷᱤᱨᱤ ᱢᱮᱱᱟᱜᱼᱟ, ᱡᱟᱹᱱᱩᱢ ᱡᱷᱟᱹᱱᱴᱤ ᱫᱚ ᱵᱟᱹᱱᱩᱜᱼᱟ, ᱫᱷᱤᱨᱤ ᱨᱮ ᱞᱮᱵᱮᱫ ᱞᱮᱵᱮᱫ ᱛᱮ ᱦᱤᱡᱩᱜ ᱦᱩᱭᱩᱜᱼᱟ᱾ ᱟᱨ ᱱᱤᱛᱚᱜ ᱵᱮᱲᱟ ᱦᱚᱸᱭ ᱦᱟᱹᱥᱩᱨᱚᱜ ᱠᱟᱱᱟ᱾ ᱱᱚᱜᱼᱚᱭ ᱵᱚᱱ ᱧᱮᱞᱮᱜᱼᱟ, ᱱᱚᱣᱟ ᱫᱚ ᱠᱟᱹᱯᱤ ᱵᱩᱨᱩ ᱠᱷᱚᱱᱟᱜ ᱞᱮ ᱫᱮᱡᱚᱜ ᱠᱟᱱᱟ᱾ ᱟᱫᱚ ᱱᱚᱰᱮ ᱫᱚ ᱦᱟᱸᱜ ᱮᱠᱪᱩᱭᱮᱞᱤ ᱚᱱᱠᱟ ᱨᱟᱥᱛᱟ ᱫᱚ ᱠᱳᱭ ᱵᱟᱹᱱᱩᱜ᱾ ᱪᱮᱛᱟᱱ ᱛᱷᱚᱲᱟ ᱫᱮᱡᱚᱜ ᱞᱟᱹᱜᱤᱫ, ᱫᱚᱢᱮ ᱠᱷᱟᱱ ᱫᱚᱢᱮ ᱫᱚ ᱦᱟᱸᱜ ᱵᱟᱭ ᱩᱥᱩᱞᱟ᱾ ᱩᱱᱠᱤᱱ ᱟᱫᱚ ᱢᱚᱴᱟᱢᱩᱴᱤ ᱚᱠᱟ ᱥᱮᱫ ᱛᱮᱵᱮᱱ ᱥᱚᱡᱷᱮ ᱠᱮᱫᱟ? ᱪᱮᱛᱟᱱ ᱱᱟᱠᱷᱟ ᱫᱮᱡ ᱠᱟᱛᱮ ᱪᱮᱫ ᱠᱚ ᱢᱮᱱᱟᱜᱼᱟ, ᱡᱩᱫᱤ ᱚᱱᱠᱟᱱᱟᱜ ᱡᱤᱱᱤᱥ ᱢᱮᱱᱟᱜ ᱠᱷᱟᱱ ᱥᱟᱱᱟᱢ ᱫᱤᱥᱚᱢ ᱦᱚᱲ ᱞᱮ ᱱᱚᱜᱼᱚᱭ ᱢᱟᱨᱟᱝ ᱢᱟᱨᱟᱝ ᱫᱷᱤᱨᱤ ᱢᱮᱱᱟᱜ ᱟᱠᱟᱫᱟ᱾ ᱱᱚᱰᱮ ᱛᱮ ᱦᱤᱡᱩᱜ ᱢᱮ᱾ ᱱᱚᱰᱮ ᱛᱮ ᱦᱤᱡᱩᱜ ᱢᱮ᱾ ᱦᱳᱭ, ᱦᱚᱸᱜᱼᱚ ᱱᱟ ᱠᱚᱨᱮ ᱵᱤᱫᱩ ᱪᱟᱸᱫᱟᱱ ᱠᱤᱱ ᱡᱷᱤᱞᱚᱜ ᱠᱟᱱ ᱛᱟᱦᱮᱸ ᱠᱟᱱᱟ, ᱦᱚᱸᱜᱼᱚ ᱱᱚᱣᱟ᱾ ᱚᱠᱟ ᱨᱮᱠᱤᱱ ᱡᱷᱤᱞᱚᱜ ᱠᱟᱱ ᱛᱟᱦᱮᱸ ᱵᱤᱫᱩ ᱪᱟᱸᱫᱟᱱ? ᱦᱚᱸᱜᱼᱚ ᱱᱟ ᱠᱚᱨᱮ, ᱦᱚᱸᱜᱼᱚᱭ᱾ ᱟᱨᱚ ᱩᱱᱟᱹᱜ ᱩᱥᱩᱞ ᱜᱮᱭᱟ ᱚᱱᱮ ᱧᱮᱞᱚᱜ ᱠᱟᱱ᱾ ᱢᱮᱱᱟᱜ ᱠᱤᱱᱟ ᱥᱮ ᱪᱮᱫ ᱞᱮᱠᱟ? ᱵᱤᱫᱩ ᱪᱟᱸᱫᱟᱱ ᱵᱚᱸᱜᱟ ᱵᱩᱨᱩᱣᱟᱜ ᱱᱚᱜᱼᱚᱭ ᱱᱚᱝᱠᱟ ᱛᱟᱭᱚᱢ ᱥᱮᱫ ᱢᱟ ᱢᱟᱲᱟᱝ ᱥᱮᱫ ᱥᱩᱫᱷᱩ ᱫᱷᱤᱨᱤ ᱜᱮ ᱧᱮᱞᱚᱜ ᱠᱟᱱᱟ᱾ ᱥᱟᱹᱨᱤᱜᱮ ᱥᱟᱶᱛᱟ ᱟᱹᱵᱤᱱᱟᱜ ᱢᱟᱱᱚᱥᱤᱠ ᱪᱤᱱᱛᱟᱹ ᱵᱷᱟᱵᱽᱱᱟ ᱦᱚᱸ ᱚᱱᱟ ᱠᱟᱱ ᱛᱟᱭ ᱜᱮᱭᱟ ᱡᱮ ᱚᱱᱠᱟᱱᱟᱜ ᱛᱚᱵᱮ ᱧᱮᱞ ᱮᱫᱟ, ᱜᱚᱴᱟ ᱵᱩᱨᱩ ᱨᱮ ᱢᱤᱫᱴᱮᱱ ᱦᱚᱸ ᱦᱚᱲ ᱵᱟᱹᱱᱩᱜ ᱠᱚᱣᱟ᱾ ᱱᱚᱰᱮ ᱞᱮ ᱥᱮᱴᱮᱨ ᱟᱠᱟᱱᱟ᱾ ᱱᱚᱰᱮ ᱢᱟ ᱥᱩᱫᱷᱩ ᱫᱷᱤᱨᱤ ᱟᱨ ᱫᱷᱤᱨᱤ ᱜᱮ᱾ ᱦᱮᱸ, ᱱᱚᱜᱼᱚᱭ ᱧᱮᱞ ᱫᱟᱵᱚᱱ, ᱥᱩᱫᱷᱩ ᱫᱷᱤᱨᱤ ᱜᱮ ᱢᱮᱱᱟᱜ ᱟᱠᱟᱫᱼᱟ᱾ ᱱᱚᱰᱮ ᱢᱟ ᱚᱱᱠᱟᱱ ᱪᱮᱫ ᱜᱮ ᱵᱟᱭ ᱧᱮᱞᱚᱜ ᱠᱟᱱᱟ᱾ ᱟᱨ ᱟᱞᱮᱭᱟᱜ ᱵᱟᱲᱟᱭ ᱦᱚᱸ ᱵᱟᱹᱱᱩᱜ ᱠᱟᱫᱟ ᱚᱠᱟ ᱥᱟᱢ ᱯᱟᱦᱴᱟ ᱨᱮ ᱢᱮᱱᱟᱜ ᱟᱠᱟᱫᱟ᱾ ᱳᱭ! ᱱᱚᱰᱮ ᱦᱮᱱᱟᱜᱼᱟ, ᱚᱸᱰᱮ᱾ ᱦᱮᱸ᱾ ᱧᱟᱢ ᱠᱟᱜᱼᱟ ᱞᱮ, ᱡᱟᱦᱟᱸ ᱱᱚᱣᱟ ᱠᱟᱹᱯᱤ ᱵᱩᱨᱩ ᱪᱮᱛᱟᱱ ᱨᱮ ᱡᱟᱦᱟᱸ ᱠᱚ ᱞᱟᱹᱭᱟ ᱢᱮᱱᱟᱜ ᱟᱠᱟᱫᱼᱟ ᱪᱮᱫ ᱠᱚ, ᱚᱱᱟ ᱧᱟᱢ ᱟᱠᱟᱱᱟ᱾ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱚᱸᱰᱮ ᱵᱚᱸᱜᱟ ᱪᱩᱠᱟᱹᱜ ᱠᱚ ᱧᱮᱞᱚᱜ ᱠᱟᱱᱟ᱾ ᱩᱱᱟᱹᱜ ᱢᱟ ᱵᱟᱲᱟᱭ ᱵᱟᱹᱱᱩᱜ ᱟᱠᱟᱫᱟ ᱱᱚᱰᱮ᱾ ᱠᱟᱹᱯᱤ ᱵᱩᱨᱩ ᱨᱮ ᱟᱞᱮ ᱜᱮ ᱯᱩᱱ ᱦᱚᱲ ᱢᱮᱱᱟᱜ ᱟᱠᱟᱫ ᱞᱮᱭᱟ᱾ ᱟᱨ ᱫᱮᱞᱟ ᱵᱚᱱ ᱚᱱᱟ ᱠᱚᱜᱮ, ᱟᱨ ᱵᱟᱝᱠᱷᱟᱱ ᱱᱤᱛᱚᱜ ᱢᱟ ᱵᱮᱲᱟᱭ ᱦᱟᱹᱥᱩᱨᱚᱜ ᱠᱟᱱᱟ, ᱟᱬᱜᱚᱱ ᱦᱩᱭᱩᱜᱼᱟ᱾